ᱪᱤᱠᱟ ᱞᱟᱹᱜᱤᱫ, ᱪᱤᱠᱟ ᱞᱟᱹᱜᱤᱫ ᱵᱟᱹᱧ ᱤᱭᱟᱹᱭᱟ? ᱪᱤᱠᱟ ᱞᱟᱹᱜᱤᱫ? ᱪᱮᱫ ᱵᱟᱝ ᱦᱩᱭᱩᱜᱼᱟ? ᱪᱮᱫ? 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 ᱟᱢ ᱨᱚᱲ ᱢᱮ, ᱪᱮᱫ ᱞᱟᱹᱜᱤᱫ ᱵᱟᱝ ᱦᱩᱭᱩᱜᱼᱟ? ᱟᱭᱢᱟ ᱫᱤᱱ ᱠᱚ ᱧᱮᱞ ᱨᱟᱸᱜᱟᱣ ᱛᱟᱞᱮᱭᱟ, ᱮᱱᱛᱮ ᱱᱩᱭ ᱫᱚᱭ ᱦᱤᱡᱩᱜ ᱟᱨ ᱚᱲᱟᱜ ᱜᱮ ᱦᱤᱡᱩᱜ ᱠᱟᱱ ᱛᱟᱦᱮᱸᱫ᱾ ᱛᱚ ᱭᱟᱨ ᱜᱟᱛᱮ ᱠᱚ, ᱟᱨᱦᱚᱸ ᱢᱤᱫᱴᱤᱡ ᱵᱷᱤᱰᱤᱭᱳ ᱨᱤᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱠᱷᱚᱱ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ᱾ ᱱᱚᱣᱟ ᱵᱷᱤᱰᱤᱭᱳ ᱠᱞᱤᱯ ᱨᱮ ᱪᱮᱫ ᱵᱚᱱ ᱧᱮᱞ ᱠᱮᱫᱟ? ᱡᱮ ᱱᱚᱣᱟ ᱜᱮᱵᱚᱱ ᱧᱮᱞ ᱠᱮᱫᱟ ᱡᱮ ᱢᱤᱫᱴᱮᱡ ᱨᱤᱯᱳᱨᱴᱟᱨ, ᱦᱮᱸ ᱜᱟᱛᱮ ᱠᱚ, ᱢᱤᱫᱴᱮᱡ ᱨᱤᱯᱳᱨᱴᱟᱨ ᱱᱟᱦᱟᱜ ᱠᱩᱲᱤ ᱜᱤᱫᱽᱨᱟᱹ ᱱᱚᱝᱠᱟᱭ ᱫᱷᱟᱠᱠᱟ ᱫᱷᱟᱠᱠᱤ ᱤᱫᱤ ᱠᱟᱱᱟ, ᱥᱮ ᱡᱟᱦᱟᱸ ᱨᱤᱯᱳᱨᱴ ᱦᱟᱛᱟᱣ ᱨᱮᱱᱟᱜ ᱵᱮᱯᱟᱨ ᱨᱮᱱᱟᱜ ᱚᱸᱰᱮ ᱱᱟᱦᱟᱜ ᱡᱟᱦᱟᱸᱴᱟᱜ ᱨᱤᱯᱳᱨᱴ ᱦᱟᱛᱟᱣ ᱮ ᱢᱮᱱᱮᱫ ᱠᱟᱱᱟ, ᱚᱱᱟ ᱨᱤᱯᱳᱨᱴ ᱱᱟᱦᱟᱜ ᱵᱟᱝᱜᱮ ᱦᱟᱛᱟᱣ ᱦᱚᱪᱚᱣᱟᱭ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱞᱟᱹᱭ ᱵᱚᱱᱟ ᱡᱮ ᱵᱚᱞᱮ ᱱᱚᱣᱟ ᱡᱟᱦᱟᱸ ᱜᱷᱚᱴᱱᱟ ᱵᱟᱨᱮᱛᱮ ᱱᱩᱭ ᱡᱟᱦᱟᱸ ᱨᱤᱯᱳᱨᱴᱟᱨ ᱵᱚᱱ ᱧᱮᱞ ᱠᱮᱫᱮᱭᱟ ᱡᱮ ᱚᱱᱟ ᱛᱚᱞᱟᱥ ᱵᱟᱠᱷᱨᱟ ᱛᱮ ᱪᱟᱞᱟᱣ ᱠᱟᱱᱟ, ᱛᱚ ᱱᱚᱣᱟ ᱯᱷᱩᱞ ᱰᱤᱴᱮᱞᱥ ᱵᱷᱟᱵᱮᱧ ᱞᱟᱹᱭ ᱵᱚᱱᱟ᱾ ᱟᱨ ᱫᱷᱟᱠᱠᱟ ᱫᱷᱟᱹᱠᱠᱤ ᱤᱫᱤ ᱠᱟᱱᱟ ᱠᱚ ᱪᱮᱫᱟᱜ, ᱚᱱᱟ ᱦᱚᱸᱧ ᱞᱟᱹᱭ ᱵᱚᱱᱟ᱾ ᱟᱨ ᱱᱚᱣᱟ ᱜᱷᱚᱴᱱᱟ ᱚᱠᱟ ᱨᱮᱱᱟᱜ ᱠᱟᱱᱟ, ᱚᱱᱟ ᱦᱚᱸᱧ ᱞᱟᱹᱭ ᱵᱚᱱᱟ᱾ ᱵᱟᱱᱟᱣᱟ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ, ᱴᱷᱤᱠ ᱜᱮᱭᱟ? ᱵᱷᱤᱰᱤᱭᱳ ᱫᱚ ᱚᱵᱚᱥᱥᱳᱭ ᱢᱩᱪᱟᱹᱫ ᱫᱷᱟᱹᱨᱤᱡ ᱯᱮ ᱧᱮᱞ ᱜᱮᱭᱟ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱟᱠᱟᱫᱼᱟ ᱟᱨ ᱪᱮᱫ ᱤᱧ ᱩᱫᱩᱜ ᱟᱠᱟᱫ ᱯᱮᱭᱟ᱾ ᱪᱚᱞᱚ ᱛᱟᱦᱚᱞᱮ ᱵᱮᱜᱚᱨ ᱵᱤᱞᱚᱢ ᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱟᱨ ᱯᱟᱹᱦᱤᱞ ᱨᱮ ᱦᱩᱰᱤᱧ ᱢᱟᱪᱷᱟ ᱵᱷᱤᱰᱤᱭᱳ ᱠᱞᱤᱯ ᱦᱚᱸᱯᱮ ᱧᱮᱞ ᱠᱮᱜᱼᱟ ᱥᱮ ᱛᱷᱟᱢᱵᱱᱮᱞ ᱨᱮᱦᱚᱸ ᱯᱮ ᱧᱮᱞ ᱠᱮᱜᱼᱟ ᱡᱮ ᱵᱚᱞᱮ ᱢᱤᱫᱴᱮᱡ ᱠᱩᱲᱤ ᱜᱤᱫᱽᱨᱟᱹ ᱟᱵᱚᱨᱮᱱ ᱨᱤᱯᱳᱨᱴᱟᱨ ᱡᱟᱦᱟᱸᱭ ᱵᱟᱹᱵᱩᱫᱷᱚᱱ ᱢᱩᱨᱢᱩ, ᱦᱟᱸᱜ ᱩᱱᱤᱭᱟᱜ ᱪᱮᱱᱮᱞ ᱨᱮᱱᱟᱜ ᱧᱩᱛᱩᱢ ᱫᱚ ᱠᱟᱱᱟ SP news ᱯᱟᱠᱩᱲ᱾ ᱦᱮᱸ ᱜᱟᱛᱮ ᱠᱚ, ᱱᱚᱣᱟ ᱪᱮᱱᱮᱞ ᱨᱮᱱ ᱳᱱᱟᱨ ᱡᱟᱦᱟᱸᱭ ᱠᱟᱱᱟᱭ ᱵᱟᱹᱵᱩᱫᱷᱚᱱ ᱢᱩᱨᱢᱩ, ᱱᱟᱦᱟᱜ ᱨᱤᱯᱳᱨᱴᱟᱨ ᱠᱟᱱ ᱛᱟᱵᱚᱱᱟᱭ, ᱱᱟᱦᱟᱜ ᱚᱸᱰᱮ ᱨᱤᱯᱳᱨᱴ ᱦᱟᱛᱟᱣ ᱵᱟᱠᱷᱨᱟ ᱛᱮᱭ ᱪᱟᱞᱟᱣ ᱞᱮᱱᱟ᱾ ᱛᱚ ᱭᱟᱨ ᱜᱟᱛᱮ ᱠᱚ, ᱱᱚᱣᱟ ᱡᱟᱦᱟᱸ ᱜᱷᱚᱴᱱᱟ ᱠᱟᱱᱟ, ᱱᱚᱣᱟ ᱜᱷᱚᱴᱱᱟ ᱫᱚ ᱠᱟᱱᱟ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱢᱚᱦᱮᱥᱯᱩᱨ ᱯᱨᱚᱠᱷᱚᱸᱰ ᱨᱮᱱᱟᱜ ᱟᱲᱳᱞ ᱟᱹᱛᱩ ᱨᱮᱱᱟᱜ, ᱦᱮᱸ ᱜᱟᱛᱮ ᱠᱚ, ᱟᱲᱳᱞ ᱟᱹᱛᱩ ᱨᱮᱱᱟᱜ ᱜᱷᱚᱴᱱᱟ ᱠᱟᱱᱟ᱾ ᱡᱟᱦᱟᱸ ᱞᱮᱠᱟ ᱵᱟᱲᱟᱭ ᱧᱟᱢᱚᱜ ᱠᱟᱱᱟ ᱜᱟᱛᱮ ᱠᱚ, ᱡᱮ ᱵᱚᱞᱮ ᱚᱱᱟ ᱡᱟᱭᱜᱟ ᱨᱮ ᱟᱲᱳᱞ ᱟᱹᱛᱩ ᱨᱮ ᱱᱟᱦᱟᱜ ᱢᱤᱫᱴᱮᱡ ᱨᱟᱺᱰᱤ ᱜᱚᱜᱚ ᱦᱚᱲᱮ ᱛᱟᱦᱮᱸ ᱠᱟᱱᱟ᱾ ᱛᱚ ᱩᱱᱤ ᱨᱟᱺᱰᱤ ᱜᱚᱜᱚ ᱦᱚᱲ ᱱᱟᱦᱟᱜ ᱩᱱᱤ ᱨᱮᱱ ᱜᱤᱫᱽᱨᱟᱹ ᱦᱚᱸ ᱢᱮᱱᱟᱜ ᱠᱚ ᱛᱟᱭᱟ᱾ ᱟᱹᱰᱤ ᱟᱭᱢᱟ ᱫᱤᱱ ᱞᱟᱦᱟ ᱨᱮᱜᱮ ᱡᱟᱦᱟᱸᱭ ᱵᱟᱵᱟ ᱦᱚᱲ ᱠᱟᱱ ᱛᱟᱭᱟᱭ, ᱩᱱᱤ ᱵᱟᱵᱟ ᱦᱚᱲ ᱫᱚᱭ ᱱᱚᱝᱠᱟᱭ ᱵᱚᱸᱜᱟ ᱛᱟᱞᱟ ᱟᱠᱟᱱᱟ ᱥᱮ ᱵᱟᱝ, ᱩᱱᱤ ᱟᱵᱚ ᱠᱚ ᱛᱟᱞᱟ ᱨᱮᱫᱚ ᱱᱤᱛᱚᱝ ᱫᱚ ᱵᱟᱹᱱᱩᱭᱟ᱾ ᱛᱚ ᱭᱟᱨ ᱜᱟᱛᱮ ᱠᱚ, ᱩᱱᱤ ᱡᱟᱦᱟᱸᱭ ᱜᱚᱜᱚ ᱦᱚᱲ ᱠᱟᱱᱟᱭ, ᱛᱚ ᱩᱱᱤ ᱜᱚᱜᱚ ᱦᱚᱲ ᱫᱚ ᱪᱮᱫ ᱪᱤᱠᱟᱹ ᱟᱠᱟᱫᱼᱟ, ᱜᱤᱫᱟᱹᱨ ᱯᱤᱫᱟᱹᱨ ᱵᱟᱹᱜᱤ ᱠᱟᱛᱮ, ᱜᱤᱫᱟᱹᱨ ᱯᱤᱫᱟᱹᱨ ᱦᱤᱲᱤᱧ ᱪᱟᱵᱟ ᱠᱟᱛᱮ ᱱᱟᱦᱟᱜ ᱱᱩᱭ ᱡᱟᱦᱟᱸᱭ ᱛᱤᱞᱤ ᱠᱚᱲᱟ ᱢᱤᱫᱴᱮᱡ ᱢᱮᱱᱟᱭᱟ, ᱛᱤᱞᱤ ᱠᱚᱲᱟ ᱥᱟᱶᱛᱮ ᱱᱟᱦᱟᱜ ᱨᱚᱯᱚᱲᱚᱜ ᱠᱟᱱᱟᱭ ᱥᱮ ᱨᱚᱲᱮᱫ ᱠᱟᱱᱟᱭ, ᱱᱚᱝᱠᱟ ᱵᱟᱲᱟᱭᱚᱜ ᱠᱟᱱᱟ᱾ ᱱᱟᱦᱟᱜ ᱱᱚᱝᱠᱟ ᱜᱮ ᱟᱭᱢᱟ ᱟᱭᱢᱟ ᱫᱚᱢ ᱱᱚᱝᱠᱟ ᱠᱚ ᱣᱟᱨᱱᱤᱝ, ᱩᱱᱤ ᱡᱟᱦᱟᱸᱭ ᱛᱤᱞᱤ ᱠᱚᱲᱟ ᱠᱟᱱᱟᱭ, ᱣᱟᱨᱱᱤᱝ ᱠᱚ ᱮᱢ ᱵᱟᱲᱟ ᱟᱠᱟᱫᱮᱭᱟ᱾ ᱣᱟᱨᱱᱤᱝ ᱠᱚ ᱮᱢ ᱵᱟᱲᱟ ᱟᱠᱟᱫᱮᱭᱟ ᱡᱮ ᱱᱚᱣᱟ ᱜᱮ, ᱡᱮ ᱵᱚᱞᱮ ᱟᱢ ᱫᱚ ᱱᱚᱣᱟ ᱫᱚ ᱵᱮᱥ ᱵᱷᱟᱞᱤ ᱵᱟᱢ ᱠᱟᱹᱢᱤᱭᱮᱫᱟ, ᱵᱮᱥ ᱵᱟᱢ ᱠᱟᱹᱢᱤᱭᱮᱫᱟ᱾ ᱠᱟᱨᱚᱱ ᱪᱮᱫᱟᱜ ᱥᱮ ᱢᱤᱫᱴᱮᱡ ᱠᱩᱲᱤ ᱜᱤᱫᱽᱨᱟᱹ ᱪᱮᱛᱟᱱ ᱨᱮ ᱟᱞᱮ ᱴᱚᱞᱟ ᱨᱮ ᱦᱮᱡ ᱠᱟᱛᱮ ᱱᱚᱝᱠᱟ ᱫᱤᱱ ᱨᱟᱛ ᱡᱚᱠᱷᱚᱱ ᱢᱚᱱ ᱤᱪᱪᱷᱟ ᱛᱚᱠᱷᱚᱱᱮᱢ ᱦᱤᱡᱩᱜ ᱠᱟᱱᱟ ᱟᱨ ᱱᱚᱝᱠᱟᱢ ᱵᱟᱹᱲᱤᱡ ᱮᱢ ᱠᱟᱹᱢᱤ ᱦᱚᱴᱚ ᱠᱟᱜ ᱠᱟᱱᱟ, ᱢᱮᱱᱠᱷᱟᱱ ᱤᱱᱟᱹ ᱫᱤᱱ ᱠᱷᱚᱱ ᱪᱮᱫ ᱦᱚᱸ ᱵᱟᱞᱮ ᱢᱮᱱ ᱟᱠᱟᱫ ᱢᱮᱭᱟ, ᱛᱮᱦᱮᱧ ᱫᱚᱞᱮ ᱢᱮᱛᱟᱢ ᱠᱟᱱᱟ, ᱟᱭᱢᱟ ᱫᱚᱢ ᱱᱚᱝᱠᱟ ᱪᱮᱛᱟᱱ ᱠᱚ ᱮᱢᱟᱣ ᱠᱟᱫᱮᱭᱟ᱾ ᱟᱨ ᱱᱚᱝᱠᱟ ᱦᱚᱸᱠᱚ ᱞᱟᱹᱭ ᱦᱚᱪᱚᱭᱮᱫ ᱠᱟᱱᱟ ᱟᱛᱳ ᱴᱚᱞᱟ ᱨᱮᱱ ᱦᱚᱲ ᱡᱮ ᱵᱚᱞᱮ ᱩᱱᱤ ᱡᱟᱦᱟᱸᱭ ᱛᱤᱞᱤ ᱠᱚᱲᱟ ᱢᱮᱱᱟᱭᱟ, ᱛᱤᱞᱤ ᱠᱚᱲᱟ ᱨᱮᱱ ᱟᱡ ᱫᱟᱫᱟ ᱡᱟᱦᱟᱸᱭ ᱠᱟᱱᱟᱭ, ᱩᱱᱤ ᱟᱡ ᱫᱟᱫᱟ ᱱᱟᱦᱟᱜ ᱠᱚ ᱞᱟᱹᱭ ᱠᱟᱣᱫᱮᱭᱟ ᱱᱚᱝᱠᱟ ᱜᱮ ᱡᱮ ᱵᱚᱞᱮ ᱟᱯᱮ ᱨᱮᱱ ᱡᱟᱦᱟᱸᱭ ᱠᱚᱲᱟ ᱠᱟᱱᱟᱭ, ᱩᱱᱤ ᱫᱚ ᱟᱯᱮ ᱨᱮᱱ ᱠᱚᱲᱟ ᱱᱟᱦᱟᱜ ᱟᱞᱮ ᱴᱚᱞᱟ ᱨᱮ ᱢᱤᱫᱴᱮᱱ ᱨᱟᱺᱰᱤ ᱜᱚᱜᱚ ᱦᱚᱲ ᱥᱚᱸᱜᱮ ᱨᱚᱲ ᱫᱟ ᱥᱮ ᱜᱟᱯᱟᱞ ᱢᱟᱨᱟᱜ ᱠᱟᱱᱟ ᱥᱮ ᱱᱚᱝᱠᱟ ᱞᱤᱝᱠ ᱢᱮᱱᱟᱜ ᱛᱟᱭᱟ, ᱴᱷᱤᱠ ᱜᱮᱭᱟ᱾ ᱛᱚ ᱭᱟᱨ ᱜᱟᱛᱮ ᱠᱚ, ᱪᱮᱫ ᱪᱤᱠᱟᱹᱭᱮᱱᱟ, ᱡᱚᱠᱷᱚᱱ ᱟᱡ ᱫᱟᱫᱟ ᱠᱚ ᱞᱟᱹᱭ ᱟᱫᱮᱭᱟ, ᱛᱚ ᱟᱡ ᱫᱟᱫᱟ ᱱᱚᱣᱟ ᱜᱮ ᱡᱚᱵᱟᱵ ᱠᱮᱫᱟ ᱡᱮ ᱵᱚᱞᱮ, ᱢᱟ ᱪᱮᱫ ᱦᱚᱸ ᱟᱞᱚᱯᱮ ᱢᱮᱛᱟᱭᱟ, ᱤᱧ ᱦᱟᱸᱜ ᱤᱧ ᱵᱩᱡᱷᱟᱹᱣᱮᱭᱟ, ᱱᱚᱣᱟ ᱠᱟᱛᱷᱟᱭ ᱢᱮᱱ ᱠᱮᱫᱟ, ᱴᱷᱤᱠ ᱜᱮᱭᱟ᱾ ᱛᱚ ᱭᱟᱨ ᱜᱟᱛᱮ ᱠᱚ, ᱚᱸᱰᱮᱱ ᱠᱚ ᱦᱚᱲ ᱡᱟᱦᱟᱸᱭ ᱢᱮᱱᱟᱜ ᱠᱚᱣᱟ, ᱵᱮᱥ ᱢᱮᱱᱟᱜ ᱠᱚᱣᱟ, ᱵᱷᱟᱞᱤ ᱢᱮᱱᱟᱜ ᱠᱚᱣᱟ, ᱟᱫᱚᱢ ᱟᱫᱚᱢ ᱦᱚᱲ ᱟᱹᱰᱤ ᱵᱟᱹᱲᱤᱡ ᱦᱚᱲ ᱢᱮᱱᱟᱜ ᱠᱚᱣᱟ᱾ ᱡᱟᱦᱟᱸᱭ ᱵᱤᱥᱮᱥ ᱠᱟᱛᱮ ᱧᱮᱞ ᱠᱮᱫᱟ, ᱚᱸᱰᱮᱱ ᱠᱚ ᱡᱟᱦᱟᱸ ᱠᱩᱲᱤ ᱜᱤᱫᱽᱨᱟᱹ ᱢᱮᱱᱟᱜ ᱠᱚᱣᱟ, ᱠᱩᱲᱤ ᱦᱚᱯᱚᱱ ᱢᱮᱱᱟᱜ ᱠᱚᱣᱟ, ᱱᱟᱦᱟᱜ ᱡᱚᱛᱚ ᱫᱚ ᱵᱟᱝ ᱤᱧ ᱢᱮᱛᱟ ᱠᱚ ᱠᱟᱱᱟ, ᱱᱟᱦᱟᱜ ᱤᱱᱟᱹᱜ ᱦᱚᱲ ᱢᱚᱫᱽᱫᱷᱮ ᱨᱮ ᱱᱟᱦᱟᱜ ᱠᱩᱲᱤ ᱦᱚᱯᱚᱱ, ᱢᱤᱫᱴᱮᱡ ᱠᱩᱲᱤ ᱦᱚᱯᱚᱱᱤᱧ ᱧᱮᱞ ᱠᱮᱫᱮᱭᱟ᱾ ᱟᱨ ᱟᱭᱢᱟ ᱟᱭᱢᱟ ᱦᱚᱲ ᱜᱮ ᱱᱚᱝᱠᱟ ᱡᱚᱵᱟᱵ ᱮᱢᱚᱜ, ᱡᱟᱦᱟᱸ ᱥᱳᱥᱟᱞ ᱢᱤᱰᱤᱭᱟ ᱨᱤᱯᱳᱨᱴᱟᱨ, ᱡᱟᱦᱟᱸ SP news ᱯᱟᱠᱩᱲ ᱱᱤᱭᱩᱡᱽ ᱪᱮᱱᱮᱞ ᱨᱮᱱ ᱡᱟᱦᱟᱸᱭ ᱚᱱᱟᱨ ᱵᱟᱵᱩᱫᱷᱚᱱ ᱢᱩᱨᱢᱩ, ᱡᱟᱦᱟᱸ ᱱᱚᱣᱟ ᱢᱟᱭᱤᱠ ᱱᱤᱭᱮᱛᱮ ᱡᱚᱠᱷᱚᱱ ᱠᱷᱟᱡ ᱜᱮ ᱪᱟᱞᱟᱜ ᱠᱟᱱᱟ ᱚᱸᱰᱮ ᱨᱤᱯᱳᱨᱴ ᱦᱟᱛᱟᱣ ᱞᱟᱹᱜᱤᱫ ᱛᱮ, ᱟᱹᱰᱤ ᱟᱭᱢᱟ ᱦᱚᱲ ᱜᱮ ᱚᱸᱰᱮ ᱵᱚᱭᱟᱱ ᱵᱟᱠᱚ ᱮᱢᱚᱜᱚᱜ ᱠᱟᱱᱟ ᱥᱮ ᱡᱚᱵᱟᱵ ᱮᱢᱚᱜ ᱵᱟᱝ ᱠᱚ ᱢᱮᱱᱮᱫ ᱠᱟᱱᱟ᱾ ᱢᱮᱱᱠᱷᱟᱱ ᱟᱭᱢᱟ ᱟᱭᱢᱟ ᱦᱚᱲ ᱜᱮ ᱱᱚᱝᱠᱟ ᱟᱨᱦᱚᱸ ᱠᱚ ᱥᱟᱯᱳᱨᱴ ᱠᱚ ᱮᱢ ᱠᱮᱫᱟ, ᱡᱮ ᱡᱚᱵᱟᱵ ᱠᱚ ᱮᱢ ᱠᱮᱫᱟ, ᱦᱮᱸ ᱥᱮ ᱵᱟᱝ? ᱡᱚᱵᱟᱵ ᱠᱚ ᱮᱢ ᱠᱮᱫᱟ᱾ ᱮᱵᱟᱨ ᱮᱢ ᱛᱟᱭᱚᱢ ᱱᱟᱦᱟᱜ ᱡᱮ ᱵᱚᱞᱮ ᱩᱱᱤ ᱡᱟᱦᱟᱸᱭ ᱠᱩᱲᱤ ᱜᱤᱫᱽᱨᱟᱹ, ᱡᱮ ᱩᱱᱤ ᱡᱟᱦᱟᱸᱭ ᱩᱱᱤ ᱨᱟᱺᱰᱤ ᱜᱚᱜᱚ ᱦᱚᱲ ᱴᱷᱮᱡ, ᱡᱟᱦᱟᱸ ᱨᱟᱺᱰᱤ ᱜᱚᱜᱚ ᱦᱚᱲ ᱴᱷᱮᱡ ᱱᱟᱦᱟᱜ ᱩᱱᱤ ᱵᱟᱵᱩᱫᱷᱚᱱ ᱢᱩᱨᱢᱩ ᱟᱵᱚᱨᱮᱱ ᱡᱟᱦᱟᱸᱭ ᱨᱤᱯᱳᱨᱴᱟᱨ ᱠᱟᱱᱟᱭ, ᱩᱱᱤ ᱡᱚᱠᱷᱚᱱ ᱠᱷᱟᱡ ᱜᱮ ᱢᱟᱭᱤᱠ ᱱᱤᱭᱮ ᱛᱮ ᱪᱟᱞᱟᱣ ᱮᱱᱟ, ᱛᱚᱠᱷᱚᱱ ᱠᱷᱟᱡ ᱜᱮ ᱩᱱᱤ ᱡᱟᱦᱟᱸᱭ ᱥᱟᱭᱤᱰ ᱨᱮ ᱜᱚᱜᱚ ᱦᱚᱲᱮ ᱛᱟᱦᱮᱸ ᱠᱟᱱᱟ, ᱩᱱᱤ ᱫᱷᱟᱠᱠᱟ ᱫᱷᱟᱹᱠᱠᱤ ᱫᱮᱭ ᱠᱟᱱᱟ᱾ ᱱᱚᱣᱟ ᱜᱮ ᱢᱮᱱᱫᱟ ᱡᱮ ᱵᱚᱞᱮ ᱟᱢ ᱫᱚ ᱱᱚᱣᱟ ᱨᱤᱯᱳᱨᱴ ᱫᱚ ᱵᱟᱢ ᱦᱟᱛ ᱫᱟᱲᱮᱭᱟᱜᱼᱟ᱾ ᱛᱚ ᱪᱮᱫᱟᱜ ᱵᱟᱭ ᱦᱟᱛ ᱫᱟᱲᱮᱭᱟᱜᱼᱟ? ᱤᱧᱟᱹᱜ ᱠᱮᱦᱱᱟ ᱫᱚ ᱦᱩᱭᱩᱜ ᱠᱟᱱᱟ, ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱪᱮᱫᱟᱜ ᱵᱟᱭ ᱦᱟᱛ ᱫᱟᱲᱮᱭᱟᱜᱼᱟ? ᱩᱱᱤ ᱡᱩᱫᱤ ᱵᱟᱹᱲᱤᱡ ᱮ ᱠᱟᱹᱢᱤ ᱠᱟᱱᱟ, ᱨᱤᱯᱳᱨᱴᱟᱨ ᱟᱜ ᱠᱟᱹᱢᱤ ᱫᱚ ᱪᱮᱫ ᱠᱟᱱᱟ? ᱱᱚᱣᱟ ᱜᱮ ᱡᱮ ᱵᱚᱞᱮ ᱢᱤᱫ ᱡᱟᱭᱜᱟ ᱨᱮ ᱡᱟᱦᱟᱱᱟᱜ ᱵᱟᱹᱲᱤᱡ ᱦᱩᱭᱩᱜ ᱠᱟᱱᱟ ᱥᱮ ᱵᱷᱟᱞᱤ ᱦᱩᱭᱩᱜ ᱠᱟᱱᱟ, ᱥᱟᱢᱱᱮ ᱨᱮ ᱟᱹᱜᱩ, ᱟᱯᱮ ᱠᱚ ᱥᱟᱢᱟᱝ ᱨᱮ ᱫᱮᱠᱷᱟᱣ, ᱴᱷᱤᱠ ᱜᱮᱭᱟ, ᱱᱤᱭᱟᱹ ᱜᱮ ᱠᱟᱹᱢᱤ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱵᱟᱵᱩᱫᱷᱚᱱ ᱢᱩᱨᱢᱩ ᱟᱵᱚᱨᱮᱱ ᱡᱟᱦᱟᱸ ᱨᱤᱯᱳᱨᱴᱟᱨ, SP news ᱯᱟᱠᱩᱲ ᱱᱤᱭᱩᱡᱽ ᱪᱮᱱᱮᱞ ᱨᱮᱱ, ᱚᱱᱟ ᱡᱟᱦᱟᱸᱭ ᱵᱟᱵᱩᱫᱷᱚᱱ ᱢᱩᱨᱢᱩ ᱡᱟᱦᱟᱸ ᱚᱸᱰᱮ ᱠᱩᱠᱞᱤ ᱞᱮᱫ ᱠᱚᱣᱟ, ᱡᱟᱦᱟᱸᱭ ᱠᱩᱞᱤ ᱞᱮᱫ ᱠᱚᱣᱟ, ᱛᱮᱞᱟᱭ ᱫᱚᱦᱚ ᱞᱮᱫᱟ ᱡᱮ ᱵᱚᱞᱮ ᱚᱱᱟ ᱱᱤᱛᱚᱝ ᱱᱟᱦᱟᱜ ᱟᱵᱚ ᱠᱚ ᱛᱟᱞᱟᱨᱮ ᱥᱚᱫᱚᱨ ᱵᱚᱱᱟ ᱥᱮ ᱟᱵᱚᱣᱟᱜ ᱵᱷᱤᱰᱤᱭᱳ ᱢᱟᱫᱽᱫᱷᱚᱢ ᱨᱮ ᱡᱚᱛᱚ ᱪᱮᱱᱮᱞ ᱢᱟᱫᱽᱫᱷᱚᱢ ᱨᱮ ᱡᱚᱛᱚ ᱵᱚᱱ ᱵᱟᱲᱟᱭ ᱧᱟᱢ ᱫᱟᱲᱮᱭᱟᱜᱼᱟ, ᱴᱷᱤᱠ ᱜᱮᱭᱟ᱾ ᱪᱚᱞᱚ ᱛᱟᱦᱚᱞᱮ ᱚᱱᱟ ᱵᱷᱤᱰᱤᱭᱳ ᱠᱞᱤᱯ ᱢᱮᱱᱟᱜᱼᱟ ᱦᱩᱰᱤᱧ ᱢᱟᱪᱷᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱜᱮ, ᱛᱟᱨᱯᱚᱨᱮ ᱵᱚᱱ ᱠᱟᱛᱷᱟᱜ ᱠᱟᱱᱟ᱾ ᱪᱮᱠᱟ ᱞᱟᱹᱜᱤᱫ ᱵᱟᱹᱧ ᱤᱭᱟᱹᱭᱟ? ᱪᱮᱠᱟ ᱞᱟᱹᱜᱤᱫ? ᱪᱮᱫ ᱵᱟᱝ ᱦᱩᱭᱩᱜᱼᱟ? ᱪᱮᱫ, ᱟᱢ ᱨᱚᱲ ᱢᱮ, ᱪᱮᱫ ᱞᱟᱹᱜᱤᱫ ᱵᱟᱝ ᱦᱩᱭᱩᱜᱼᱟ? ᱟᱭᱢᱟ ᱫᱤᱱ ᱠᱚ ᱧᱮᱞ ᱨᱟᱸᱜᱟᱣ ᱛᱟᱞᱮᱭᱟ, ᱮᱱᱛᱮ ᱱᱩᱭ ᱫᱚᱭ ᱦᱤᱡᱩᱜᱼᱟ ᱟᱨ ᱚᱲᱟᱜ ᱜᱮ ᱦᱤᱡᱩᱜ ᱠᱟᱱ ᱛᱟᱦᱮᱸᱜᱼᱟ᱾ ᱚᱲᱟᱜ ᱜᱮ ᱦᱤᱡᱩᱜᱼᱟ, ᱚᱲᱟᱜ ᱜᱮ ᱵᱚᱞᱚᱜ ᱠᱟᱱ ᱛᱟᱦᱮᱸᱜᱼᱟ᱾ ᱮᱱᱛᱮ ᱟᱨ ᱠᱚᱲᱟ ᱠᱚ ᱚᱱᱠᱟ ᱠᱚ ᱧᱮᱞ ᱨᱟᱸᱜᱟᱣᱱᱟ ᱮᱱᱛᱮ ᱟᱭᱢᱟ ᱫᱤᱱ, ᱧᱮᱞ ᱧᱮᱞ ᱛᱮᱠᱚ ᱧᱮᱞ ᱟᱹᱲᱤᱥᱮᱱ ᱛᱟᱞᱮᱭᱟ᱾ ᱡᱚᱵᱚᱨᱫᱚᱥᱛᱤ ᱠᱚ ᱡᱷᱤᱡ ᱠᱮᱫᱟ᱾ ᱧᱮᱞ ᱠᱮᱫᱮᱭᱟ ᱠᱚ ᱵᱚᱞᱮ ᱱᱚᱣᱟ ᱫᱩᱣᱟᱹᱨ ᱟᱲᱮ ᱨᱮᱫᱚᱭ ᱪᱩᱠᱩ ᱠᱟᱱᱟ, ᱟᱫᱚ ᱠᱚ ᱢᱮᱱᱫᱟ, "ᱦᱩ, ᱦᱩ, ᱦᱩ, ᱢᱮᱱᱟ, ᱢᱮᱱᱟ", ᱟᱨ ᱠᱚ ᱥᱤᱧ ᱫᱚ ᱫᱟᱲᱟ ᱠᱮᱫᱮᱭᱟ᱾ ᱡᱚᱦᱟᱨ, ᱟᱯᱮ ᱯᱮ ᱧᱮᱞ ᱠᱟᱱᱟ SP news ᱯᱟᱹᱠᱩᱲ ᱟᱨ ᱤᱧ ᱵᱟᱵᱩᱫᱷᱚᱱ ᱢᱩᱨᱢᱩ᱾ ᱤᱧ ᱱᱤᱛᱚᱜ ᱢᱤᱱᱟᱹᱧᱟ ᱢᱚᱦᱮᱥᱯᱩᱨ ᱛᱷᱟᱱᱟ ᱨᱮᱭᱟᱜ ᱚᱠᱟ ᱟᱰᱤᱞ ᱧᱩᱛᱩᱢᱟᱱᱟᱜ ᱟᱹᱛᱩ ᱠᱟᱱᱟ, ᱚᱱᱟ ᱟᱹᱛᱩ ᱨᱮ ᱢᱤᱱᱟᱹᱧᱟ᱾ ᱟᱨ ᱱᱚᱰᱮ ᱟᱭᱢᱟ ᱦᱚᱲ ᱠᱚ ᱡᱟᱨᱣᱟ ᱟᱠᱟᱱᱟ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱱᱚᱣᱟ ᱠᱚᱨᱮ ᱠᱚ ᱧᱮᱞᱚᱜ ᱠᱟᱱᱟ᱾ ᱟᱨ ᱱᱚᱣᱟ ᱱᱟᱠᱷᱟ ᱨᱮᱦᱚᱸ ᱢᱮᱱᱟᱜ ᱠᱚᱣᱟ ᱱᱚᱛᱮ ᱟᱭᱳ ᱦᱚᱲ ᱠᱚ᱾ ᱟᱨ ᱱᱚᱰᱮ ᱪᱮᱫ ᱜᱷᱚᱴᱚᱱᱟ ᱜᱷᱚᱴᱟᱣ ᱠᱟᱱᱟ, ᱚᱱᱟᱜᱮ ᱤᱧ ᱵᱟᱰᱟᱭ ᱨᱮᱭᱟᱜ ᱤᱧ ᱠᱩᱨᱩᱢᱩᱴᱩᱭᱟ᱾ ᱟᱨ ᱱᱚᱰᱮ ᱢᱮᱱᱟᱜ ᱠᱚᱣᱟ ᱱᱩᱠᱩ ᱵᱟᱵᱟ ᱛᱟᱠᱚ᱾ ᱦᱮᱸ, ᱱᱚᱣᱟ ᱮᱥᱯᱤ ᱱᱤᱭᱩᱡᱽ ᱯᱟᱹᱠᱩᱲ ᱨᱮ ᱢᱟᱱᱚᱥ ᱥᱟᱞᱟᱜ ᱤᱧ ᱟᱛᱟᱝ ᱫᱟᱨᱟᱢ ᱢᱮᱭᱟ᱾ ᱦᱮᱸ, ᱟᱢᱟᱜ ᱩᱯᱨᱩᱢ ᱪᱮᱫ ᱠᱟᱱᱟ? ᱤᱧᱟᱹᱜ ᱫᱚ ᱯᱨᱚᱠᱟᱥ ᱢᱟᱨᱟᱱᱰᱤ᱾ ᱦᱚᱸ, ᱟᱢᱟᱜ ᱟᱹᱛᱩ ᱫᱚ ᱱᱚᱣᱟ ᱟᱹᱛᱩ ᱠᱟᱱ ᱜᱮᱭᱟ ᱥᱮ ᱚᱠᱟ? ᱵᱚᱲᱠᱮᱨᱤ ᱠᱟᱱᱟ᱾ ᱵᱚᱲᱠᱮᱨᱤ᱾ ᱟᱪᱪᱷᱟ, ᱦᱚᱸᱜᱼᱚᱭ ᱱᱚᱰᱮ ᱟᱭᱢᱟ ᱦᱚᱲ ᱠᱚ ᱡᱟᱨᱣᱟ ᱠᱟᱱᱟ, ᱱᱚᱰᱮ ᱪᱮᱫ ᱜᱷᱚᱴᱚᱱᱟ ᱦᱩᱭ ᱠᱟᱱᱟ? ᱜᱷᱚᱴᱚᱱᱟ ᱦᱩᱭ ᱠᱟᱱᱟ, ᱩᱱᱤ ᱛᱤᱞᱤ ᱠᱚᱲᱟ ᱛᱩᱞᱩᱡ ᱠᱚ ᱥᱟᱵ ᱠᱟᱫᱮᱭᱟ᱾ ᱩᱱᱤ ᱵᱟᱵᱟ ᱦᱚᱲ ᱫᱚ ᱩᱱᱤ ᱪᱟᱠᱷᱱᱟ ᱟᱹᱠᱷᱨᱤᱧ ᱛᱮ ᱜᱚᱡ ᱮᱱᱟ ᱦᱟᱺᱰᱤ ᱵᱷᱟᱹᱴᱤ ᱨᱮᱜᱮ᱾ ᱟᱫᱚ ᱚᱱᱟ ᱛᱮᱜᱮ ᱩᱱᱤ ᱫᱚ ᱱᱤᱛᱚᱜ ᱫᱚ ᱛᱤᱱᱟᱹᱜ ᱫᱤᱱ ᱠᱚ ᱠᱷᱚᱡ ᱠᱟᱱᱟ ᱠᱤᱱ, ᱟᱫᱚ ᱚᱱᱟ ᱫᱚ ᱵᱟᱹᱧ ᱵᱟᱲᱟᱭᱟ ᱛᱮ᱾ ᱵᱟᱢ ᱵᱟᱲᱟᱭᱟ ᱚᱱᱟ ᱫᱚ? ᱦᱮᱸ, ᱟᱫᱚ ᱛᱤᱦᱤᱧ ᱠᱚ ᱥᱟᱵ ᱠᱟᱜ ᱠᱤᱱᱟ᱾ ᱟᱪᱪᱷᱟ, ᱚᱠᱚᱭ ᱵᱟᱹᱦᱩ ᱠᱩᱲᱤ ᱠᱚ ᱥᱟᱵ ᱠᱟᱫᱮ, ᱩᱱᱤ ᱫᱚ ᱚᱠᱟ ᱟᱡᱨᱮᱱ ᱡᱟᱶᱟᱭ ᱫᱚ ᱦᱟᱺᱰᱤ, ᱪᱟᱠᱷᱱᱟᱭ ᱟᱹᱠᱷᱨᱤᱧᱮᱫ ᱛᱟᱦᱮᱱᱟ? ᱦᱮᱸ, ᱪᱟᱠᱷᱱᱟᱭ ᱟᱹᱠᱷᱨᱤᱧ ᱠᱟᱱ ᱛᱟᱦᱮᱱᱟ᱾ ᱟᱫᱚ ᱱᱤᱛᱚᱜ ᱫᱚ, ᱦᱮᱸ, ᱱᱤᱛᱚᱜ ᱫᱚ ᱵᱟᱹᱲᱤᱡ ᱮᱱᱟ, ᱵᱟᱹᱱᱩᱭᱟ? ᱦᱮᱸ, ᱵᱟᱹᱱᱩᱭᱟ᱾ ᱟᱫᱚ ᱱᱤᱛᱚᱜ ᱫᱚ ᱩᱱᱤ ᱛᱤᱞᱤ ᱠᱚᱲᱟ ᱛᱩᱞᱩᱡ ᱠᱚ ᱥᱟᱵ ᱠᱟᱜ ᱠᱤᱱᱟ᱾ ᱟᱪᱪᱷᱟ, ᱱᱩᱭ ᱛᱤᱞᱤ ᱠᱚᱲᱟᱢ ᱢᱮᱱᱫᱟ, ᱱᱩᱭ ᱛᱤᱞᱤ ᱠᱚᱲᱟ ᱫᱚ ᱚᱠᱟ ᱨᱮᱱ ᱠᱟᱱᱟᱭ? ᱩᱱᱤ ᱫᱚ ᱢᱚᱴᱟᱢᱩᱴᱤ ᱳᱭ ᱨᱚᱜᱷᱩᱱᱟᱛᱷ ᱨᱮᱱ ᱠᱟᱱᱟᱭ᱾ ᱚ, ᱨᱚᱜᱷᱩᱱᱟᱛᱷᱯᱩᱨ ᱨᱮᱱ ᱠᱟᱱᱟᱭ᱾ ᱦᱮᱸ᱾ ᱟᱪᱪᱷᱟ, ᱦᱚᱸᱜᱼᱚᱭ ᱱᱚᱰᱮ ᱠᱚ ᱥᱟᱵ ᱠᱮᱫ ᱠᱤᱱᱟ, ᱟᱫᱚ ᱚᱠᱟ ᱨᱮᱠᱚ ᱥᱟᱵ ᱠᱮᱫ ᱠᱤᱱᱟ, ᱚᱱᱟ ᱠᱚᱢ ᱵᱟᱰᱟᱭ ᱠᱷᱟᱡ ᱞᱟᱹᱭ ᱢᱮ᱾ ᱟᱫᱚ ᱚᱲᱟᱜ ᱨᱮ᱾ ᱚᱲᱟᱜ ᱨᱮ? ᱦᱮᱸ, ᱚᱲᱟᱜ ᱨᱮ᱾ ᱚᱠᱚᱭ, ᱱᱩᱭ ᱵᱟᱹᱦᱩ ᱠᱩᱲᱤᱭᱟᱜ ᱚᱲᱟᱜ ᱨᱮᱜᱮ? ᱦᱮᱸ, ᱵᱟᱹᱦᱩ ᱠᱩᱲᱤᱭᱟᱜ ᱚᱲᱟᱜ ᱨᱮᱜᱮ, ᱦᱮᱸ᱾ ᱟᱪᱪᱷᱟ᱾ ᱟᱨ ᱢᱤᱫ ᱫᱚᱢ ᱫᱚ ᱞᱟᱦᱟ ᱫᱚᱠᱚ ᱞᱟᱜᱟ ᱞᱮᱫᱮᱭᱟ᱾ ᱞᱟᱜᱟ ᱠᱟᱛᱮ ᱟᱨᱦᱚᱸ ᱩᱞᱴᱟᱹ ᱛᱮ ᱦᱮᱡ ᱠᱟᱱᱟ, ᱟᱨᱦᱚᱸ ᱵᱚᱞᱚ ᱫᱚᱦᱲᱟᱣ ᱠᱟᱱᱟ᱾ ᱦᱮᱸ᱾ ᱦᱟᱱᱮ ᱦᱟᱭ ᱥᱠᱩᱞ ᱦᱟᱹᱨᱤᱡ ᱠᱚ ᱞᱟᱜᱟ ᱤᱫᱤ ᱞᱮᱫᱮᱭᱟ᱾ ᱦᱟᱭ ᱥᱠᱩᱞ ᱦᱟᱹᱨᱤᱡ᱾ ᱦᱮᱸ᱾ ᱟᱪᱪᱷᱟ, ᱱᱚᱛᱮ ᱟᱨᱦᱚᱸ ᱠᱩᱞᱤ ᱨᱮᱭᱟᱜ ᱤᱧ ᱠᱩᱨᱩᱢᱩᱴᱩᱭᱟ᱾ ᱱᱚᱛᱮ ᱢᱮᱱᱟᱜ ᱠᱚᱣᱟ ᱱᱚᱣᱟ ᱱᱟᱠᱷᱟ ᱨᱮ᱾ ᱦᱳᱭ, ᱡᱮ ᱱᱚᱰᱮ ᱚᱠᱟ ᱜᱷᱚᱴᱚᱱᱟ ᱜᱷᱚᱴᱟᱣᱱᱟ, ᱱᱚᱣᱟ ᱪᱮᱫ ᱞᱮᱠᱟᱛᱮ ᱜᱷᱚᱴᱚᱱᱟ ᱜᱷᱚᱴᱟᱣᱱᱟ? ᱤᱧ ᱫᱚ ᱵᱟᱝ ᱵᱟᱲᱟᱭᱟ᱾ ᱵᱟᱢ ᱵᱟᱲᱟᱭᱟ? ᱟᱪᱪᱷᱟ, ᱴᱷᱤᱠ ᱜᱮᱭᱟ, ᱵᱟᱢ ᱵᱟᱲᱟᱭᱟ᱾ ᱦᱮᱸ, ᱦᱳᱭ ᱫᱟᱫᱟ, ᱱᱚᱰᱮ ᱚᱠᱟ ᱜᱷᱚᱴᱚᱱᱟ ᱜᱷᱚᱴᱟᱣᱱᱟ, ᱡᱮ ᱱᱚᱰᱮ ᱟᱭᱢᱟ ᱦᱚᱲ ᱢᱮᱱᱟᱜ ᱠᱚᱣᱟ, ᱱᱚᱣᱟ ᱵᱟᱵᱚᱛ ᱪᱮᱫ ᱮᱢ ᱵᱟᱲᱟᱭᱟ? ᱵᱟᱞᱮ ᱵᱟᱲᱟᱭᱟ᱾ ᱵᱟᱹᱧ ᱵᱟᱲᱟᱭᱟ᱾ ᱵᱟᱭ ᱵᱟᱲᱟᱭᱟ? ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱧᱮᱞ ᱠᱟᱛᱮ ᱚᱠᱟ ᱞᱮᱠᱟ ᱵᱚᱱ ᱵᱩᱡᱷᱟᱹᱣ ᱠᱮᱫᱟ ᱡᱮ ᱚᱠᱟ ᱥᱮᱫ ᱵᱷᱟᱞᱤ ᱟᱨ ᱚᱠᱟ ᱥᱮᱫ ᱵᱟᱹᱲᱤᱡ, ᱟᱯᱮ ᱫᱚ ᱵᱟᱪᱷᱟᱣ ᱛᱟᱵᱚᱱ ᱯᱮ ᱟᱨ ᱠᱚᱢᱮᱱᱴ ᱟᱹᱧ ᱛᱟᱵᱚᱱ ᱯᱮ, ᱚᱱᱟᱜᱤᱧ ᱢᱮᱱᱫᱟ᱾ ᱠᱟᱨᱚᱱ ᱪᱮᱫᱟᱜ ᱥᱮ ᱤᱧ ᱦᱚᱸ ᱟᱹᱰᱤ ᱵᱮᱥᱛᱚ ᱜᱤᱧ ᱛᱟᱦᱮᱸ ᱠᱟᱱᱟ, ᱟᱭᱢᱟ ᱫᱤᱱ ᱠᱷᱚᱱ, 2-3 ᱫᱤᱱ ᱠᱷᱚᱱ ᱵᱮᱥᱛᱚ ᱜᱤᱧ ᱛᱟᱦᱮᱱᱟ, ᱚᱱᱟ ᱠᱟᱨᱚᱱ ᱛᱮ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱ ᱛᱟᱦᱮᱱᱟ᱾ ᱚᱱᱟ ᱠᱟᱨᱚᱱ ᱛᱮ ᱤᱠᱟᱹᱧ ᱠᱷᱚᱡᱚᱜ ᱠᱟᱱᱟ᱾ ᱟᱨᱦᱚᱸ ᱱᱮᱠᱥᱴ ᱴᱟᱭᱤᱢ ᱫᱚ ᱟᱨᱠᱤ ᱨᱮᱜᱩᱞᱟᱨ ᱱᱤᱛᱚᱝ ᱫᱚ ᱠᱚᱱᱴᱤᱱᱤᱭᱩ ᱛᱟᱦᱮᱱᱟ, ᱦᱩᱭᱩᱜᱼᱟ ᱯᱟᱥᱮᱡ, ᱟᱥᱟ ᱢᱮᱱᱟᱜ ᱛᱤᱧᱟ᱾ ᱟᱨ ᱴᱟᱭᱤᱢ ᱴᱟᱭᱤᱢ ᱨᱮ ᱟᱹᱜᱩ ᱯᱮᱧ ᱪᱮᱥᱴᱟᱭᱟ ᱱᱤᱭᱩᱡᱽ, ᱴᱷᱤᱠ ᱜᱮᱭᱟ? ᱛᱚ ᱱᱚᱣᱟ ᱠᱚ ᱵᱟᱨᱮ ᱛᱮᱱᱟᱜ ᱡᱮ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱟᱭ ᱚᱵᱚᱥᱥᱳᱭ ᱨᱤᱯᱞᱟᱭ ᱤᱧ ᱮᱢᱟ ᱯᱮᱭᱟ ᱠᱚᱢᱮᱱᱴ ᱨᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾